ᱦᱟᱭ ᱜᱟᱛᱮ ᱠᱚ, ᱥᱟᱱᱟᱢ ᱠᱚ ᱥᱟᱹᱜᱩᱱ ᱡᱚᱦᱟᱨ᱾ ᱛᱚᱵᱮ ᱛᱮᱦᱮᱧ ᱟᱨᱦᱚᱸ ᱱᱟᱣᱟ ᱟᱯᱰᱮᱴ ᱦᱩᱭ ᱠᱟᱛᱮᱧ ᱥᱮᱴᱮᱨ ᱟᱠᱟᱱᱟ᱾ ᱛᱚᱵᱮ ᱛᱮᱦᱮᱧ ᱫᱚ ᱵᱟᱨᱭᱟ ᱱᱟᱣᱟ ᱨᱤᱞᱤᱡᱽ ᱟᱠᱟᱱ ᱟᱞᱵᱟᱢ ᱨᱮᱭᱟᱜ ᱟᱯᱰᱮᱴ ᱟᱹᱜᱩ ᱠᱟᱛᱮᱧ ᱦᱮᱡ ᱟᱠᱟᱱᱟ᱾ ᱛᱚ ᱮᱛᱚᱦᱚᱵ ᱨᱮ ᱫᱮᱞᱟ ᱵᱚᱱ ᱧᱮᱞᱟ ᱥᱟᱱᱛᱟᱞᱤ ᱮᱱᱴᱟᱨᱴᱮᱱᱢᱮᱱᱴ ᱤᱭᱩᱴᱩᱵᱽ ᱪᱮᱱᱮᱞ ᱠᱚ ᱟᱯᱞᱳᱰ ᱟᱠᱟᱫᱼᱟ ᱥᱮᱨᱮᱧ ᱡᱟᱦᱟᱸ ᱛᱤᱥ ᱠᱷᱚᱱ ᱢᱮᱫ ᱨᱮᱢ ᱛᱟᱹᱠᱤᱡ ᱮᱱᱟ᱾ ᱡᱟᱦᱟᱸ ᱛᱤᱥ ᱠᱷᱚᱱ ᱢᱮᱫ ᱨᱮᱢ ᱛᱟᱹᱠᱤᱭᱮᱱᱟ, ᱱᱟᱥᱮ ᱦᱮᱲᱮᱢ ᱱᱟᱥᱮ ᱦᱟᱥᱚ ᱢᱚᱱᱮ ᱨᱮᱧ ᱟᱹᱭᱠᱟᱹᱣᱟ᱾ ᱡᱟᱦᱟᱸ ᱛᱤᱥ ᱠᱷᱚᱱ ᱢᱮᱫ ᱨᱮᱢ ᱛᱟᱹᱠᱤᱡ ᱮᱱᱟ, ᱱᱟᱥᱮ ᱦᱮᱲᱮᱢ ᱱᱟᱥᱮ ᱦᱟᱥᱚ ᱢᱚᱱᱮ ᱨᱮᱧ ᱟᱹᱭᱠᱟᱹᱣᱟ᱾ ᱵᱟᱜᱟᱱ ᱵᱟᱦᱟ ᱟᱨ ᱥᱮᱨᱢᱟ ᱤᱯᱤᱞ ᱴᱷᱮᱱ ᱞᱟᱹᱞᱟᱹᱭ ᱥᱟᱱᱟᱭᱟ ᱜᱚᱴᱟ ᱢᱚᱱᱮᱛᱮ᱾ ᱱᱚᱣᱟ ᱟᱞᱵᱟᱢ ᱨᱮ ᱥᱴᱟᱨ ᱠᱟᱥᱴ ᱞᱮᱠᱟ ᱛᱮᱫᱚ ᱢᱮᱱᱟᱜ ᱠᱤᱱᱟ ᱯᱨᱤᱭᱚ ᱦᱮᱢᱵᱨᱚᱢ ᱟᱨ ᱰᱚᱜᱚ ᱴᱩᱰᱩ᱾ ᱟᱨ ᱱᱚᱣᱟ ᱥᱮᱨᱮᱧ ᱫᱚᱠᱤᱱ ᱥᱮᱨᱮᱧ ᱟᱠᱟᱫ ᱰᱚᱜᱚ ᱴᱩᱰᱩ ᱟᱨ ᱱᱟᱡᱢᱩᱞ᱾ ᱚᱠᱚᱭ ᱠᱚ ᱟᱹᱣᱨᱤ ᱵᱚᱱ ᱧᱮᱞᱟ, ᱮᱱᱠᱷᱟᱱ ᱥᱟᱱᱛᱟᱞᱤ ᱮᱱᱴᱟᱨᱴᱮᱱᱢᱮᱱᱴ ᱥᱮᱱ ᱠᱟᱛᱮ ᱵᱚᱱ ᱧᱮᱞ ᱫᱟᱲᱮᱭᱟᱜᱼᱟ, ᱟᱨ ᱵᱟᱝᱠᱷᱟᱱ ᱟᱹᱞᱤᱧᱟᱜ ᱰᱤᱥᱠᱨᱤᱯᱥᱚᱱ ᱨᱮ ᱞᱤᱝᱠ ᱞᱤᱧ ᱮᱢ ᱟᱠᱟᱫᱼᱟ, ᱚᱸᱰᱮ ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱯᱟᱸᱡᱟ ᱢᱮᱭᱟ ᱛᱟᱭᱚᱢ ᱛᱟᱭᱚᱢ ᱛᱮ᱾ ᱫᱚᱥᱟᱨ ᱨᱮ ᱫᱮᱞᱟ ᱵᱚᱱ ᱧᱮᱞᱟ ᱥᱮᱨᱮᱧ ᱛᱤᱱᱟᱹᱜ ᱠᱩᱠᱢᱩ ᱛᱤᱱᱟᱹᱜ ᱟᱥᱟ ᱛᱟᱦᱮᱸ ᱠᱟᱱᱟ᱾ ᱱᱚᱣᱟ ᱨᱮ ᱥᱴᱟᱨ ᱠᱟᱥᱴ ᱞᱮᱠᱟ ᱛᱮᱫᱚ ᱢᱮᱱᱟᱜ ᱠᱤᱱᱟ ᱚᱢᱩᱞ, ᱨᱤᱱᱤ ᱟᱨ ᱟᱢᱚ᱾ ᱟᱨ ᱱᱚᱣᱟ ᱨᱮ ᱥᱤᱝᱜᱟᱨ ᱞᱮᱠᱟ ᱛᱮᱫᱚ ᱢᱮᱱᱟᱜ ᱠᱤᱱᱟ ᱵᱚᱵᱤ ᱥᱤᱝ᱾ ᱟᱨ ᱱᱚᱣᱟ ᱫᱚ ᱨᱟᱡᱽᱠᱩᱢᱟᱨ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱨᱮᱠᱚ ᱟᱯᱞᱳᱰ ᱟᱠᱟᱫᱼᱟ, ᱚᱱᱟ ᱪᱮᱱᱮᱞ ᱨᱮᱜᱮ ᱵᱚᱱ ᱧᱮᱞ ᱫᱟᱲᱮᱭᱟᱜᱼᱟ᱾ ᱛᱤᱱᱟᱹᱜ ᱠᱩᱠᱢᱩ ᱛᱤᱱᱟᱹᱜ ᱟᱥᱟ ᱛᱟᱦᱮᱸ ᱠᱟᱱᱟ ᱟᱢ ᱥᱟᱶᱛᱮ, ᱛᱟᱦᱮᱸ ᱠᱟᱱᱟ ᱱᱚᱣᱟ ᱢᱚᱱᱮ ᱚᱱᱛᱚᱨ ᱡᱤᱣᱤ ᱨᱮ᱾ ᱚ ᱛᱟᱦᱮᱸ ᱠᱟᱱᱟ ᱱᱚᱣᱟ ᱢᱚᱱᱮ ᱚᱱᱛᱚᱨ ᱡᱤᱣᱤ ᱨᱮ᱾ ᱱᱚᱣᱟ ᱵᱷᱤᱰᱤᱭᱳ ᱦᱚᱸ ᱚᱠᱚᱭ ᱠᱚ ᱟᱹᱣᱨᱤ ᱵᱚᱱ ᱧᱮᱞᱟ, ᱮᱱᱠᱷᱟᱱ ᱨᱟᱡᱽᱠᱩᱢᱟᱨ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱮᱱ ᱠᱟᱛᱮ ᱵᱚᱱ ᱧᱮᱞ ᱫᱟᱲᱮᱭᱟᱜᱼᱟ, ᱟᱨ ᱵᱟᱝᱠᱷᱟᱱ ᱤᱧᱟᱹᱜ ᱰᱤᱥᱠᱨᱤᱯᱥᱚᱱ ᱨᱮ ᱞᱤᱝᱠ ᱞᱤᱧ ᱮᱢ ᱟᱠᱟᱫᱼᱟ, ᱚᱸᱰᱮ ᱠᱷᱚᱱ ᱜᱮ ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱛᱚ ᱜᱟᱛᱮ ᱠᱚ, ᱱᱚᱣᱟ ᱵᱷᱤᱰᱤᱭᱳ ᱠᱚ ᱚᱠᱟ ᱞᱮᱠᱟ ᱯᱮ ᱵᱩᱡᱷᱟᱹᱣ ᱠᱮᱜᱼᱟ, ᱫᱟᱭᱟ ᱠᱟᱛᱮ ᱠᱚᱢᱮᱱᱴ ᱠᱟᱛᱮ ᱵᱚ ᱞᱟᱹᱭ ᱢᱟ᱾ ᱟᱨ ᱜᱟᱛᱮ ᱠᱚ, ᱵᱷᱤᱰᱤᱭᱳ ᱞᱟᱭᱤᱠ ᱟᱨ ᱥᱮᱭᱟᱨ ᱛᱟᱞᱚ ᱵᱚ ᱦᱤᱲᱤᱧ ᱢᱟ᱾ ᱟᱨ ᱚᱱᱟ ᱥᱟᱶᱛᱮ ᱞᱤᱧ ᱞᱟᱹᱭ ᱫᱚᱦᱚ ᱠᱟᱜᱼᱟ, ᱚᱠᱚᱭ ᱠᱚ ᱤᱧᱟᱹᱜ ᱪᱮᱱᱮᱞ ᱱᱤᱛᱚᱜ ᱦᱟᱹᱨᱤᱡ ᱟᱹᱣᱨᱤ ᱵᱚ ᱥᱟᱵᱥᱠᱨᱟᱭᱤᱵᱟ, ᱮᱱᱠᱷᱟᱱ ᱥᱟᱵᱥᱠᱨᱟᱭᱤᱵ ᱠᱟᱛᱮ ᱵᱚ ᱫᱚᱦᱚ ᱠᱟᱜ ᱢᱟ᱾ ᱡᱟᱦᱟᱸ ᱪᱮ ᱱᱚᱝᱠᱟ ᱜᱮ ᱱᱟᱣᱟ ᱱᱟᱣᱟ ᱟᱯᱰᱮᱴ ᱵᱷᱤᱰᱤᱭᱳ ᱠᱚ ᱟᱹᱜᱩ ᱠᱟᱛᱮᱧ ᱦᱤᱡᱩᱜᱼᱟ ᱟᱯᱮ ᱠᱚ ᱥᱟᱢᱟᱝ ᱛᱮ᱾ ᱮᱛᱚᱦᱚᱵ ᱨᱮ ᱟᱯᱮ ᱠᱚ ᱴᱷᱮᱱ ᱥᱮᱴᱮᱨᱚᱜᱼᱟ ᱢᱮᱱᱛᱮ᱾ ᱢᱟ ᱛᱚᱵᱮ ᱟᱯᱮ ᱠᱚ ᱴᱷᱮᱱ ᱠᱷᱚᱱ ᱟᱹᱞᱤᱧ ᱵᱤᱫᱟᱹᱭ ᱞᱤᱧ ᱤᱫᱤᱭᱮᱫᱼᱟ᱾ ᱡᱚᱦᱟᱨ᱾ ᱠᱩᱠᱢᱩ ᱛᱤᱱᱟᱹᱜ ᱟᱥᱟ ᱛᱟᱦᱮᱸ ᱠᱟᱱᱟ ᱟᱢ ᱥᱟᱶᱛᱮ, ᱛᱟᱦᱮᱸ ᱠᱟᱱᱟ ᱱᱚᱣᱟ ᱢᱚᱱᱮ ᱚᱱᱛᱚᱨ ᱡᱤᱣᱤ᱾